ᱮᱴᱟᱜ ᱡᱟᱹᱛᱤ ᱡᱟᱦᱟᱸᱭ ᱠᱚ ᱪᱟᱞᱟᱣ ᱮᱱᱟ, ᱛᱟᱦᱮᱱ ᱢᱟᱠᱚ ᱚᱱᱛᱮ ᱨᱮ, ᱢᱮᱱᱠᱷᱟᱱ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱨᱮᱱᱟᱜ ᱦᱚᱠᱫᱟᱨ ᱫᱚ ᱩᱱᱠᱩ ᱫᱚ ᱟᱞᱚ ᱠᱚ ᱧᱟᱢ ᱢᱟ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱳᱨ ᱡᱮᱥᱮᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ᱾ ᱱᱩᱭ ᱥᱠᱨᱤᱱ ᱨᱮᱯᱮ ᱧᱮᱞ ᱧᱟᱢᱮ ᱠᱷᱟᱱ, ᱱᱩᱭ ᱫᱚ ᱪᱟᱢᱯᱟᱭ ᱥᱚᱨᱮᱱ ᱠᱟᱱᱟᱭ ᱟᱨ ᱡᱚᱛᱚ ᱦᱚᱲ ᱜᱮᱠᱚ ᱵᱟᱰᱟᱭᱟ ᱟᱨ ᱡᱚᱛᱚ ᱦᱚᱲ ᱜᱮ ᱟᱯᱮ ᱯᱮ ᱧᱮᱞ ᱠᱟᱫᱮ ᱛᱟᱵᱚᱱᱟ᱾ ᱟᱨ ᱱᱩᱭ ᱜᱮ ᱟᱵᱚ ᱤᱥᱟᱹᱭ ᱦᱚᱲ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱫᱚ ᱵᱮᱜᱚᱨ ᱵᱤᱞᱚᱢ ᱛᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱚᱰᱤᱭᱳ ᱥᱮ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚ ᱤᱱᱟᱹ ᱛᱟᱭᱚᱢ ᱟᱨᱦᱚᱸ ᱞᱟᱦᱟ ᱥᱮᱫ ᱵᱚᱱ ᱜᱟᱞᱢᱟᱨᱟᱣᱟ᱾ ᱫᱮᱞᱟ ᱟᱫᱚ ᱵᱚᱱ ᱧᱮᱞ ᱠᱟᱜ ᱞᱮᱜᱮ᱾ ᱮᱴᱟᱜ ᱡᱟᱹᱛᱤ ᱡᱟᱦᱟᱸᱭ ᱠᱚ ᱪᱟᱞᱟᱣ ᱮᱱᱟ, ᱛᱟᱦᱮᱱ ᱢᱟᱠᱚ ᱚᱱᱛᱮ ᱨᱮ, ᱢᱮᱱᱠᱷᱟᱱ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱨᱮᱱᱟᱜ ᱦᱚᱠᱫᱟᱨ ᱫᱚ ᱩᱱᱠᱩ ᱫᱚ ᱟᱞᱚ ᱠᱚ ᱧᱟᱢ ᱢᱟ᱾ ᱮᱴᱟᱜ ᱫᱷᱚᱨᱚᱢ ᱨᱮ ᱡᱟᱦᱟᱸᱭ ᱪᱟᱞᱟᱣ ᱮᱱᱟ, ᱩᱱᱤ ᱦᱚᱸ ᱟᱞᱚᱭ ᱧᱟᱢ ᱢᱟ, ᱱᱚᱣᱟ ᱜᱮ ᱛᱮᱦᱮᱧ ᱫᱚ ᱴᱷᱟᱹᱣᱠᱟᱹ ᱟᱠᱟᱱᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱵᱚᱱᱟ, ᱱᱩᱭ ᱪᱟᱢᱯᱟᱭ ᱥᱚᱨᱮᱱ ᱫᱚ ᱱᱚᱝᱠᱟᱭ ᱢᱮᱱ ᱮᱫᱟ ᱡᱮ ᱚᱠᱚᱭ ᱠᱚ ᱮᱴᱟᱜ ᱫᱷᱚᱨᱚᱢ ᱠᱚ ᱥᱮᱱ ᱟᱠᱟᱱᱟ ᱥᱮ ᱮᱴᱟᱜ ᱫᱷᱚᱨᱚᱢ ᱠᱚ ᱟᱸᱜᱚᱪ ᱠᱟᱫᱟ, ᱩᱱᱠᱩ ᱫᱚ ᱟᱹᱫᱤᱵᱟᱹᱥᱤ ᱨᱮᱭᱟᱜ ᱦᱚᱠᱫᱟᱨ ᱥᱮ ᱟᱹᱭᱫᱟᱹᱨᱤ ᱫᱚ ᱟᱞᱚ ᱠᱚ ᱧᱟᱢ ᱢᱟ᱾ ᱟᱫᱚ ᱛᱚᱵᱮ ᱱᱩᱭ ᱫᱚ ᱠᱷᱟᱹᱞᱤ ᱮᱠᱮᱱ ᱤᱥᱟᱹᱭ ᱦᱚᱲ ᱜᱮ ᱚᱱᱢᱟᱱᱮᱫ ᱠᱚᱣᱟ᱾ ᱮᱱᱛᱮᱫ ᱟᱵᱚ ᱥᱟᱱᱛᱟᱞ ᱡᱩᱫᱤ ᱟᱵᱚ ᱵᱚᱱ ᱧᱮᱞ ᱞᱮᱠᱚ ᱠᱷᱟᱱ, ᱟᱹᱰᱤ ᱟᱭᱢᱟ ᱮᱴᱟᱜ ᱮᱴᱟᱜ ᱫᱷᱚᱨᱚᱢ ᱦᱚᱸᱠᱚ ᱟᱸᱜᱚᱪ ᱠᱟᱫᱟ, ᱢᱮᱱᱠᱷᱟᱱ ᱩᱱᱠᱩ ᱪᱮᱛᱟᱱ ᱥᱮ ᱩᱱᱠᱩ ᱵᱟᱵᱚᱛ ᱨᱮᱫᱚ ᱱᱩᱭ ᱫᱚ ᱱᱚᱝᱠᱟᱱᱟᱜ ᱠᱟᱛᱷᱟ ᱫᱚ ᱵᱟᱭ ᱢᱮᱱ ᱮᱫᱟ ᱡᱮ ᱟᱫᱚᱢ ᱠᱚᱫᱚ ᱠᱚ ᱥᱮᱱ ᱠᱟᱱᱟ ᱦᱤᱱᱫᱩ ᱫᱷᱚᱨᱚᱢ ᱨᱮ, ᱟᱫᱚᱢ ᱠᱚᱫᱚ ᱢᱩᱥᱞᱟᱹ ᱫᱷᱚᱨᱚᱢ ᱨᱮ, ᱟᱨᱦᱚᱸ ᱮᱴᱟᱜ ᱮᱴᱟᱜ ᱫᱷᱚᱨᱚᱢ ᱨᱮᱠᱚ ᱥᱮᱱ ᱠᱟᱱᱟ᱾ ᱛᱚ ᱱᱩᱠᱩ ᱵᱟᱵᱚᱛ ᱨᱮ ᱱᱩᱭ ᱫᱚ ᱚᱱᱠᱟᱱ ᱠᱟᱛᱷᱟ ᱫᱚ ᱵᱟᱭ ᱢᱮᱱ ᱮᱫᱟ ᱡᱮ ᱩᱱᱠᱩ ᱫᱚ ᱮᱴᱟᱜ ᱫᱷᱚᱨᱚᱢ ᱠᱚ ᱟᱸᱜᱚᱪ ᱠᱟᱫᱟ, ᱩᱱᱠᱩ ᱟᱹᱫᱤᱵᱟᱹᱥᱤ ᱨᱮᱭᱟᱜ ᱦᱚᱠᱫᱟᱨ ᱫᱚ ᱟᱞᱚ ᱠᱚ ᱧᱟᱢ ᱢᱟ᱾ ᱢᱮᱱᱠᱷᱟᱱ ᱱᱩᱭᱟᱜ ᱚᱱᱢᱟᱱ ᱫᱚ ᱠᱟᱱᱟ ᱮᱠᱮᱱ ᱤᱥᱟᱹᱭ ᱦᱚᱲ, ᱟᱨ ᱤᱥᱟᱹᱭ ᱦᱚᱲ ᱪᱮᱛᱟᱱ ᱨᱮᱜᱮ ᱥᱮ ᱤᱥᱟᱹᱭ ᱦᱚᱲ ᱩᱯᱚᱨ ᱛᱮᱜᱮ ᱱᱩᱭ ᱫᱚ ᱚᱱᱠᱟᱭ ᱢᱮᱱ ᱮᱫᱟ ᱡᱮ ᱩᱱᱠᱩ ᱫᱚ ᱟᱹᱫᱤᱵᱟᱹᱥᱤ ᱨᱮᱭᱟᱜ ᱦᱚᱠᱫᱟᱨ ᱫᱚ ᱟᱞᱚ ᱠᱚ ᱧᱟᱢ ᱢᱟ᱾ ᱟᱫᱚ ᱛᱚᱵᱮ ᱫᱮᱞᱟ ᱵᱚᱱ ᱧᱮᱞ ᱠᱟᱜ ᱞᱮᱜᱮ ᱟᱨ ᱵᱚᱱ ᱟᱸᱡᱚᱢ ᱠᱟᱛᱟ ᱠᱚ ᱞᱮᱜᱮ, ᱟᱫᱚᱢ ᱟᱫᱚᱢ ᱥᱟᱱᱛᱟᱞ ᱵᱚᱭᱦᱟ ᱠᱚ ᱮᱴᱟᱜ ᱫᱷᱚᱨᱚᱢ ᱠᱚ ᱟᱸᱜᱚᱪ ᱟᱠᱟᱫ, ᱩᱱᱠᱩ ᱢᱟ ᱱᱩᱭ ᱪᱮᱫ ᱦᱚᱸ ᱵᱟᱭ ᱢᱮᱛᱟᱣ ᱠᱚᱣᱟ, ᱢᱮᱱᱠᱷᱟᱱ ᱵᱚᱭᱦᱟ ᱠᱚ ᱟᱯᱮᱧ ᱩᱫᱩᱜ ᱟᱯᱮ ᱠᱟᱱᱟ ᱥᱮ ᱥᱟᱱᱛᱟᱞ ᱫᱚ ᱟᱨᱦᱚᱸ ᱮᱴᱟᱜ ᱮᱴᱟᱜ ᱫᱷᱚᱨᱚᱢ ᱠᱚ ᱟᱸᱜᱚᱪ ᱠᱟᱫᱟ᱾ ᱫᱮᱞᱟ ᱟᱫᱚ ᱟᱯᱮ ᱵᱷᱤᱰᱤᱭᱳ ᱠᱞᱤᱯ ᱤᱧ ᱩᱫᱩᱜ ᱟᱯᱮᱭᱟ ᱟᱨ ᱚᱱᱟ ᱵᱷᱤᱰᱤᱭᱳ ᱠᱞᱤᱯ ᱧᱮᱞ ᱛᱟᱵᱚᱱ ᱯᱮ᱾ ᱟᱫᱚ ᱟᱫᱚ ᱵᱚᱭᱦᱟ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ ᱚᱠᱟ ᱫᱚ ᱵᱷᱤᱰᱤᱭᱳ ᱠᱞᱤᱯ ᱤᱧ ᱩᱫᱩᱜ ᱟᱫ ᱯᱮ, ᱟᱨ ᱚᱱᱟᱨᱮ ᱪᱮᱫ ᱠᱚ ᱥᱮᱨᱮᱧ ᱮᱫᱟ, ᱦᱟᱨᱮ ᱨᱟᱢᱟ ᱦᱟᱨᱮ ᱠᱨᱤᱥᱱᱟ᱾ ᱟᱨ ᱱᱩᱠᱩ ᱫᱚᱠᱚ ᱚᱠᱚᱭ ᱠᱟᱱᱟ? ᱥᱟᱱᱛᱟᱞ ᱦᱚᱲ ᱠᱟᱱᱟ ᱠᱚ᱾ ᱟᱨ ᱱᱩᱠᱩ ᱥᱟᱱᱛᱟᱞ ᱦᱚᱲ ᱜᱮ ᱦᱤᱱᱫᱩ ᱠᱚᱨᱮᱱ ᱚᱠᱚᱭ ᱠᱚ ᱵᱚᱸᱜᱟ ᱢᱮᱱᱟᱜ ᱠᱚ, ᱠᱨᱤᱥᱱᱚ ᱟᱨ ᱨᱟᱢ, ᱟᱨ ᱱᱩᱠᱤᱱ ᱠᱚ ᱚᱬᱦᱮᱭᱮᱫ ᱠᱤᱱᱟ ᱱᱚᱝᱠᱟ ᱢᱮᱱ ᱠᱟᱛᱮ, ᱦᱟᱨᱮ ᱨᱟᱢᱟ ᱦᱟᱨᱮ ᱠᱨᱤᱥᱱᱟ᱾ ᱛᱚᱵᱮ ᱱᱩᱠᱩ ᱥᱟᱱᱛᱟᱞ ᱦᱤᱱᱫᱩ ᱫᱷᱚᱨᱚᱢ ᱠᱚ ᱟᱸᱜᱚᱪ ᱟᱠᱟᱫ, ᱱᱩᱠᱩ ᱠᱚ ᱪᱮᱛᱟᱱ ᱨᱮ ᱥᱮ ᱱᱩᱠᱩ ᱠᱚ ᱩᱯᱚᱨ ᱨᱮ ᱪᱮᱫᱟᱜ ᱱᱚᱝᱠᱟᱱ ᱠᱟᱛᱷᱟ ᱫᱚ ᱱᱩᱭ ᱪᱟᱹᱢᱯᱟᱹᱭ ᱥᱚᱨᱮᱱ ᱫᱚ ᱵᱟᱭ ᱢᱮᱱ ᱮᱫᱟ? ᱥᱮ ᱵᱚᱞᱮ ᱱᱩᱠᱩ ᱠᱚ ᱩᱱᱤ ᱪᱟᱹᱢᱯᱟᱹᱭ ᱥᱚᱨᱮᱱ ᱫᱚ ᱵᱟᱭ ᱧᱮᱞ ᱧᱟᱢᱮᱫ ᱠᱚᱣᱟ ᱡᱮ ᱮᱴᱟᱜ ᱮᱴᱟᱜ ᱥᱟᱱᱛᱟᱞ ᱫᱚ ᱟᱨᱦᱚᱸ ᱮᱴᱟᱜ ᱫᱷᱚᱨᱚᱢ ᱠᱚ ᱟᱸᱜᱚᱪ ᱠᱟᱫᱟ? ᱩᱱᱠᱩ ᱫᱚ ᱪᱮᱫᱟᱜ ᱵᱟᱭ ᱧᱮᱞᱮᱫ ᱠᱚᱣᱟ? ᱮᱠᱮᱱ ᱱᱩᱭ ᱫᱚ ᱠᱷᱟᱹᱞᱤ ᱤᱥᱟᱹᱭ ᱦᱚᱲ ᱜᱮᱭ ᱧᱮᱞᱮᱫ ᱠᱚᱣᱟ ᱟᱨ ᱩᱱᱠᱩ ᱪᱮᱛᱟᱱ ᱨᱮᱜᱮ ᱱᱚᱣᱟ ᱠᱚ ᱠᱟᱛᱷᱟᱭ ᱢᱮᱱ ᱮᱫᱟ ᱡᱮ ᱦᱚᱠᱫᱟᱨ ᱫᱚᱠᱚ ᱵᱟᱝ ᱠᱟᱱᱟ ᱟᱨ ᱟᱹᱫᱤᱵᱟᱹᱥᱤᱭᱟᱜ ᱞᱟᱵᱷ ᱫᱚ ᱟᱞᱚ ᱠᱚ ᱧᱟᱢ ᱢᱟ᱾ ᱚᱱᱟᱛᱮ ᱱᱩᱭ ᱪᱟᱹᱢᱯᱟᱹᱭ ᱥᱚᱨᱮᱱ ᱤᱧ ᱦᱚᱧ ᱢᱮᱛᱟᱭ ᱠᱟᱱᱟ, ᱟᱢᱤᱧ ᱢᱮᱛᱟᱢ ᱠᱟᱱᱟ, ᱪᱟᱹᱢᱯᱟᱹᱭ ᱥᱚᱨᱮᱱ ᱞᱟᱹᱴᱩᱵᱟ ᱞᱮᱠᱟᱱ ᱦᱚᱲ ᱠᱟᱱᱟᱢ, ᱮᱱ ᱨᱮᱦᱚᱸ ᱵᱟᱝ ᱢᱮᱱ ᱞᱮᱠᱷᱟᱱ ᱫᱚ ᱵᱟᱝ ᱦᱩᱭᱩᱜ ᱠᱟᱱᱟ᱾ ᱟᱫᱚ ᱟᱢ ᱫᱚ ᱤᱥᱟᱹᱭ ᱦᱚᱲ ᱠᱚ ᱪᱮᱛᱟᱱ ᱨᱮ ᱟᱢᱟᱜ ᱠᱟᱹᱴᱩᱵ ᱩᱫᱩᱜ ᱫᱚ ᱦᱟᱯᱮ ᱦᱟᱛᱟᱲ ᱢᱮ, ᱟᱨ ᱮᱴᱟᱜ ᱮᱴᱟᱜ ᱛᱤᱱᱟᱹᱜ ᱥᱟᱱᱛᱟᱞ ᱢᱮᱱᱟᱜ ᱠᱚᱣᱟ, ᱩᱱᱠᱩ ᱪᱮᱫ ᱠᱚ ᱫᱷᱚᱨᱚᱢ ᱠᱚ ᱟᱸᱜᱚᱪ ᱠᱟᱫᱟ, ᱟᱨ ᱩᱱᱠᱩ ᱪᱮᱛᱟᱱ ᱨᱮᱦᱚᱸ ᱛᱷᱚᱲᱟ ᱨᱚᱲ ᱧᱚᱜ ᱢᱮ᱾ ᱱᱚᱜᱼᱚᱭ ᱵᱷᱤᱰᱤᱭᱳ ᱠᱞᱤᱯ ᱤᱧ ᱩᱫᱩᱜ ᱠᱮᱫ, ᱱᱚᱣᱟ ᱨᱮ ᱱᱩᱠᱩ ᱥᱟᱱᱛᱟᱞ ᱜᱮ ᱦᱤᱱᱫᱩ ᱠᱚᱨᱮᱱ ᱵᱚᱸᱜᱟ ᱠᱚ ᱚᱬᱦᱮᱭᱮᱫ ᱠᱚᱣᱟ, ᱱᱚᱝᱠᱟ ᱢᱮᱱ ᱠᱟᱛᱮ ᱦᱟᱨᱮ ᱨᱟᱢᱟ ᱦᱟᱨᱮ ᱠᱨᱤᱥᱱᱟ᱾ ᱛᱚᱵᱮ ᱱᱩᱠᱩ ᱠᱚ ᱪᱮᱛᱟᱱ ᱨᱮᱦᱚᱸ ᱟᱢ ᱨᱚᱲ ᱢᱮ, ᱛᱚᱵᱮᱧ ᱢᱮᱱᱟ ᱦᱮᱸ, ᱟᱢ ᱫᱚ ᱡᱚᱛᱚ ᱦᱚᱲ ᱢᱤᱫ ᱱᱚᱡᱚᱨ ᱛᱮᱢ ᱧᱮᱞᱮᱫ ᱠᱚᱣᱟ᱾ ᱟᱫᱚᱧ ᱢᱮᱛᱟᱢ ᱠᱟᱱᱟ, ᱫᱟᱭᱟ ᱠᱟᱛᱮ ᱱᱩᱠᱩ ᱪᱮᱛᱟᱱ ᱨᱮᱦᱚᱸ ᱟᱢ ᱨᱚᱲ ᱢᱮ ᱡᱮ ᱱᱩᱠᱩ ᱦᱤᱱᱫᱩ ᱫᱷᱚᱨᱚᱢ ᱠᱚ ᱟᱸᱜᱚᱪ ᱟᱠᱟᱫ, ᱱᱩᱠᱩ ᱦᱚᱸ ᱡᱮᱢᱚᱱ ᱥᱟᱱᱛᱟᱞ ᱨᱮᱭᱟᱜ ᱞᱟᱵᱷ ᱥᱮ ᱟᱹᱭᱫᱟᱹᱨᱤ ᱥᱮ ᱦᱚᱠᱫᱟᱨ ᱫᱚ ᱟᱞᱚ ᱠᱚ ᱧᱟᱢ ᱢᱟ᱾ ᱟᱫᱚ ᱜᱟᱛᱮ ᱠᱚ, ᱫᱮᱞᱟ ᱛᱚᱵᱮ ᱟᱨᱦᱚᱸ ᱵᱷᱤᱰᱤᱭᱳ ᱠᱞᱤᱯ ᱤᱧ ᱩᱫᱩᱜ ᱟᱯᱮ ᱠᱟᱱ ᱛᱟᱵᱚᱱᱟ, ᱚᱱᱟ ᱦᱚᱸ ᱧᱮᱞ ᱛᱟᱵᱚᱱ ᱯᱮ᱾ ᱱᱩᱭ ᱪᱟᱹᱢᱯᱟᱹᱭ ᱥᱚᱨᱮᱱ ᱚᱠᱚᱭ ᱫᱚ ᱢᱤᱫᱴᱮᱡ ᱨᱟᱡᱽᱱᱮᱛᱟ ᱠᱟᱱ ᱟᱨ ᱟᱹᱭᱩᱨᱤᱡ ᱠᱟᱱᱮ, ᱩᱱᱤ ᱜᱮ ᱟᱡ ᱫᱚᱭ ᱢᱮᱱᱚᱜᱚᱜ ᱠᱟᱱᱟ ᱡᱮ ᱯᱨᱟᱠᱨᱤᱛᱤᱠ ᱯᱩᱡᱚᱠ᱾ ᱟᱫᱚ ᱵᱚᱭᱦᱟ ᱠᱚ, ᱯᱨᱟᱠᱨᱤᱛᱤᱠ ᱯᱩᱡᱚᱠ ᱦᱚᱲ ᱚᱠᱚᱭ ᱫᱚ ᱫᱟᱨᱮ ᱱᱟᱹᱲᱤ ᱠᱚ ᱰᱚᱵᱚᱜ ᱟᱜ ᱠᱟᱱ ᱥᱮᱠᱚ ᱥᱮᱵᱟᱣᱟᱜ ᱠᱟᱱ, ᱪᱮᱫ ᱩᱱᱠᱩ ᱫᱚ ᱢᱚᱱᱫᱤᱨ ᱨᱮᱠᱚ ᱵᱚᱞᱚ ᱫᱟᱲᱮᱭᱟᱜᱼᱟ ᱥᱮ ᱦᱤᱱᱫᱩ ᱠᱚᱨᱮᱱ ᱵᱚᱸᱜᱟ ᱵᱩᱨᱩ ᱠᱚ ᱰᱚᱵᱚᱜ ᱫᱟᱲᱮᱭᱟᱠᱚᱣᱟ ᱥᱮ ᱪᱮᱫ ᱞᱮᱠᱟ? ᱫᱮᱞᱟ ᱟᱫᱚᱧ ᱩᱫᱩᱜ ᱟᱯᱮ ᱠᱟᱱᱟ, ᱟᱯᱮ ᱧᱮᱞ ᱛᱟᱵᱚᱱ ᱯᱮ᱾ ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱰᱮᱴ ᱰᱮᱴ ᱵᱷᱤᱰᱤᱭᱳ ᱠᱞᱤᱯ᱾ ᱟᱫᱚ ᱛᱤᱱᱟᱹᱜ ᱦᱚᱲ ᱯᱮ ᱵᱩᱡᱷᱟᱹᱣ ᱠᱟᱜᱼᱟ, ᱛᱤᱱᱟᱹᱜ ᱦᱚᱲ ᱫᱚ ᱵᱟᱝ, ᱢᱮᱱᱠᱷᱟᱱ ᱚᱠᱚᱭ ᱠᱚ ᱟᱹᱠᱤᱞᱟᱱ ᱜᱮ ᱩᱱᱠᱩ ᱫᱚ ᱱᱟᱥᱮᱭᱟᱜ ᱧᱮᱞ ᱛᱮᱦᱚᱸ ᱠᱚ ᱵᱩᱡᱷᱟᱹᱣ ᱠᱮᱫᱟ᱾ ᱱᱩᱭ ᱱᱚᱰᱮ ᱪᱟᱹᱢᱯᱟᱹᱭ ᱥᱚᱨᱮᱱ ᱟᱯᱮ ᱯᱮ ᱧᱮᱞᱮ ᱠᱟᱱᱟ, ᱱᱩᱭ ᱫᱚ ᱢᱤᱫ ᱡᱟᱭᱜᱟ ᱨᱮ ᱵᱚᱞᱚᱜ ᱠᱟᱱᱟ ᱟᱨ ᱚᱱᱟ ᱫᱚ ᱪᱮᱫ ᱠᱟᱱᱟ? ᱢᱚᱱᱫᱤᱞ ᱠᱟᱱᱟ, ᱥᱮ ᱚᱠᱟ ᱨᱮᱫᱚ ᱦᱤᱱᱫᱩ ᱨᱮᱱ ᱵᱚᱸᱜᱟ ᱠᱚᱠᱚ ᱛᱟᱦᱮᱱ, ᱟᱨ ᱚᱸᱰᱮ ᱵᱚᱞᱚᱜ ᱠᱟᱱᱟ᱾ ᱟᱨ ᱪᱮᱛᱟᱱ ᱥᱮᱫ ᱟᱯᱮ ᱯᱮ ᱠᱚᱭᱚᱜ ᱫᱟᱲᱮ ᱠᱮᱭᱟ, ᱚᱸᱰᱮ ᱫᱚ ᱜᱷᱟᱱᱴᱤ ᱦᱚᱸ ᱢᱮᱱᱟᱜᱼᱟ᱾ ᱟᱨ ᱟᱯᱮ ᱯᱮ ᱵᱟᱰᱟᱭ ᱜᱮ ᱛᱟᱵᱚᱱᱟ, ᱜᱷᱟᱱᱴᱤ ᱫᱚ ᱦᱤᱱᱫᱩ ᱠᱚᱣᱟᱜ ᱚᱠᱟ ᱢᱚᱱᱫᱤᱞ ᱛᱟᱦᱮᱱ ᱟᱨ ᱚᱱᱟ ᱨᱮᱭᱟᱜ ᱪᱮᱛᱟᱱ ᱱᱟᱠᱷᱟ ᱥᱮᱫ ᱨᱮ ᱛᱟᱦᱮᱱᱟ᱾ ᱛᱟᱦᱮᱱᱟ, ᱡᱮᱢᱚᱱ ᱛᱤᱱ ᱡᱚᱠᱷᱟᱡ ᱚᱠᱚᱭ ᱵᱚᱸᱜᱟ ᱧᱮᱧᱮᱞ ᱥᱮ ᱵᱚᱸᱜᱟ ᱰᱚᱵᱚᱜ ᱟᱭ, ᱫᱮᱵᱟ ᱥᱮᱵᱟᱭ ᱦᱤᱡᱩᱜᱼᱟ, ᱩᱱ ᱡᱚᱠᱷᱟᱡ ᱜᱮ ᱩᱱᱤ ᱫᱚ ᱪᱮᱛᱟᱱ ᱥᱮᱫ ᱛᱤ ᱠᱩᱴᱩᱢ ᱠᱟᱛᱮ ᱟᱨ ᱚᱱᱟ ᱜᱷᱟᱱᱴᱤ ᱡᱚᱴᱮᱫᱟ ᱟᱨᱮ ᱨᱟᱲᱟᱝ ᱨᱟᱲᱟᱝᱟ᱾ ᱟᱨ ᱚᱱᱠᱟ ᱞᱮᱠᱟ ᱜᱮ ᱵᱚᱭᱦᱟ ᱠᱚ, ᱟᱯᱮ ᱯᱮ ᱧᱮᱞ ᱠᱮᱫ ᱛᱟᱵᱚᱱᱟ, ᱱᱩᱭ ᱫᱚ ᱚᱱᱠᱟᱱ ᱡᱟᱭᱜᱟ ᱨᱮᱭ ᱵᱚᱞᱚᱭᱮᱱᱟ᱾ ᱛᱚᱵᱮ ᱱᱚᱰᱮ ᱠᱩᱠᱞᱤ ᱡᱟᱱᱟᱢᱚᱜ ᱠᱟᱱᱟ, ᱱᱩᱭ ᱢᱟ ᱯᱨᱟᱠᱨᱤᱛᱤᱠ ᱯᱩᱡᱚᱠ ᱦᱚᱲ ᱠᱟᱱᱟᱭ, ᱛᱚᱵᱮ ᱦᱤᱱᱫᱩ ᱠᱚᱣᱟᱜ ᱢᱚᱱᱫᱤᱨ ᱨᱮᱫᱚ ᱪᱮᱫᱟᱜ ᱮ ᱪᱟᱞᱟᱜ ᱠᱟᱱᱟ? ᱪᱮᱫ ᱱᱩᱭ ᱦᱚᱸ ᱦᱤᱱᱫᱩ ᱫᱷᱚᱨᱚᱢ ᱨᱮᱱ ᱦᱚᱲ ᱠᱟᱱᱟᱭ? ᱚᱠᱚᱭ ᱫᱚ ᱪᱟᱹᱢᱯᱟᱹᱭ ᱥᱚᱨᱮᱱ? ᱱᱚᱣᱟ ᱠᱩᱠᱞᱤ ᱡᱟᱱᱟᱢᱚᱜ ᱠᱟᱱᱟ ᱡᱮ ᱚᱠᱚᱭ ᱠᱚ ᱥᱟᱨᱱᱟ ᱫᱷᱚᱨᱚᱢ ᱠᱚ ᱟᱸᱜᱚᱪ ᱟᱠᱟᱫ, ᱪᱮᱫ ᱩᱱᱠᱩ ᱫᱚ ᱦᱤᱱᱫᱩᱣᱟᱜ ᱢᱚᱱᱫᱤᱨ ᱨᱮᱦᱚᱸ ᱠᱚ ᱥᱮᱱ ᱫᱟᱲᱮᱭᱟᱜᱼᱟ ᱥᱮ ᱪᱮᱫ ᱞᱮᱠᱟ? ᱛᱚ ᱵᱚᱭᱦᱟ ᱠᱚ, ᱱᱚᱣᱟ ᱨᱮᱱᱟᱜ ᱛᱮᱞᱟ ᱟᱯᱮ ᱡᱟᱹᱨᱩᱲ ᱠᱟᱛᱮ ᱯᱮ ᱮᱢᱚᱜᱼᱟ᱾ ᱫᱮᱞᱟ ᱟᱫᱚ ᱱᱤᱛᱚᱜ ᱟᱨᱦᱚᱸ ᱢᱤᱫᱴᱮᱡ ᱵᱷᱤᱰᱤᱭᱳ ᱠᱞᱤᱯ ᱤᱧ ᱩᱫᱩᱜ ᱟᱯᱮ ᱠᱟᱱᱟ ᱡᱮ ᱩᱱᱤ ᱚᱠᱟ ᱫᱷᱚᱨᱚᱢᱮ ᱟᱸᱜᱚᱪ ᱠᱟᱫᱟ᱾ ᱫᱮᱞᱟ ᱟᱫᱚ ᱧᱮᱞ ᱛᱟᱵᱚᱱ ᱯᱮ᱾ ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱱᱚᱰᱮ ᱚᱠᱚᱭ ᱫᱚ ᱪᱟᱹᱢᱯᱟᱹᱭ ᱥᱚᱨᱮᱱ ᱠᱟᱱ ᱟᱨ ᱩᱱᱤᱭᱟᱜ ᱯᱩᱨᱟᱹ ᱰᱤᱴᱮᱞᱥ, ᱢᱟᱱᱮ ᱵᱟᱰᱟᱭ ᱡᱚᱝ ᱥᱮ ᱛᱚᱛᱛᱷᱚ ᱟᱯᱮ ᱡᱚᱛᱚᱧ ᱩᱫᱩᱜ ᱥᱚᱫᱚᱨᱟᱫ ᱯᱮᱭᱟ᱾ ᱩᱱᱤᱭᱟᱜ ᱧᱩᱛᱩᱢ ᱪᱮᱫ ᱠᱟᱱᱟ, ᱩᱱᱤᱭᱟᱜ ᱯᱟᱨᱴᱤ ᱨᱮᱱᱟᱜ ᱧᱩᱛᱩᱢ ᱪᱮᱫ ᱠᱟᱱᱟ ᱟᱨ ᱚᱠᱟ ᱯᱟᱨᱴᱤ ᱠᱷᱚᱱᱮ ᱠᱟᱹᱢᱤᱭᱮᱫᱟ ᱟᱨ ᱩᱱᱤ ᱛᱤᱱᱟᱹᱜ ᱮ ᱯᱟᱲᱦᱟᱣ ᱠᱟᱱᱟ, ᱟᱨ ᱱᱚᱣᱟ ᱠᱚ ᱡᱚᱛᱚ ᱟᱯᱮᱧ ᱩᱫᱩᱜ ᱟᱫ ᱯᱮᱭᱟ᱾ ᱟᱨ ᱵᱚᱭᱦᱟ ᱠᱚ, ᱢᱟᱨᱟᱝ ᱵᱟᱰᱟᱭ ᱡᱚᱝ ᱨᱮᱭᱟᱜ ᱠᱟᱛᱷᱟ ᱫᱚ ᱠᱟᱱᱟ ᱡᱮ ᱢᱩᱪᱟᱹᱫ ᱥᱮᱫ ᱨᱮ ᱟᱯᱮ ᱯᱮ ᱧᱮᱞ ᱠᱮᱫᱟ ᱚᱸᱰᱮ ᱨᱤᱞᱤᱡᱚᱱ ᱪᱮᱫ ᱠᱟᱱ ᱛᱟᱭᱟ, ᱢᱟᱱᱮ ᱩᱱᱤᱭᱟᱜ ᱫᱷᱚᱨᱚᱢ ᱪᱮᱫ ᱠᱟᱱ ᱛᱟᱭᱟ, ᱟᱨ ᱩᱱᱤᱭᱟᱜ ᱫᱷᱚᱨᱚᱢ ᱫᱚ ᱠᱟᱱᱟ ᱦᱤᱱᱫᱩ ᱫᱷᱚᱨᱚᱢ᱾ ᱟᱨ ᱟᱡ ᱵᱷᱤᱰᱤᱭᱳ ᱨᱮᱭ ᱢᱮᱱ ᱠᱟᱫᱟ ᱡᱮ ᱚᱠᱚᱭ ᱠᱚ ᱮᱴᱟᱜ ᱫᱷᱚᱨᱚᱢ ᱠᱚ ᱟᱸᱜᱚᱪ ᱠᱟᱫᱟ ᱥᱮᱠᱚ ᱦᱟᱛᱟᱣ ᱠᱟᱫᱟ, ᱩᱱᱠᱩ ᱫᱚ ᱟᱹᱫᱤᱵᱟᱹᱥᱤ ᱨᱮᱭᱟᱜ ᱦᱚᱠᱫᱟᱨ ᱥᱮ ᱟᱹᱭᱫᱟᱹᱨᱤ ᱫᱚ ᱟᱞᱚ ᱠᱚ ᱧᱟᱢ ᱢᱟ᱾ ᱛᱚᱵᱮ ᱱᱩᱭ ᱠᱷᱩᱫ, ᱢᱟᱱᱮ ᱟᱡ ᱜᱮ ᱦᱤᱱᱫᱩ ᱫᱷᱚᱨᱚᱢᱮ ᱦᱟᱛᱟᱣ ᱠᱟᱫᱟ, ᱟᱨ ᱱᱩᱭ ᱫᱚ ᱪᱤᱠᱟᱛᱮ ᱚᱱᱠᱟᱱ ᱠᱟᱛᱷᱟ ᱫᱚᱭ ᱢᱮᱱ ᱫᱟᱲᱮᱭᱟᱜ ᱠᱟᱱᱟ? ᱛᱚᱵᱮ ᱢᱤᱫ ᱞᱮᱠᱟᱛᱮ ᱢᱮᱱ ᱜᱟᱱᱚᱜᱼᱟ ᱡᱮ ᱱᱩᱭ ᱦᱚᱸ ᱰᱤᱞᱤᱥᱴᱤᱝ ᱫᱚᱨᱠᱟᱨ᱾ ᱪᱮᱫᱟᱜ ᱡᱮ ᱟᱡ ᱮ ᱥᱟᱱᱛᱟᱞ ᱠᱟᱱᱟ, ᱢᱮᱱᱠᱷᱟᱱ ᱫᱷᱚᱨᱚᱢᱮ ᱦᱟᱛᱟᱣ ᱠᱟᱜᱼᱟ ᱦᱤᱱᱫᱩ ᱠᱚᱣᱟᱜ, ᱛᱚ ᱟᱡ ᱫᱚ ᱪᱤᱠᱟ ᱞᱮᱠᱟᱛᱮ ᱢᱮᱱ ᱫᱟᱲᱮᱭᱟᱜ ᱠᱟᱱᱟ ᱡᱮ ᱮᱴᱟᱜ ᱫᱷᱚᱨᱚᱢ ᱚᱠᱚᱭ ᱠᱚ ᱟᱸᱜᱚᱪ ᱠᱟᱫᱟ, ᱩᱱᱠᱩ ᱫᱚ ᱰᱤᱞᱤᱥᱴᱤᱝ ᱦᱩᱭᱩᱜ ᱫᱚᱨᱠᱟᱨ? ᱛᱚᱵᱮ ᱱᱩᱭ ᱟᱡ ᱱᱤᱡᱮ ᱜᱮ ᱦᱤᱱᱫᱩ ᱫᱷᱚᱨᱚᱢᱮ ᱟᱸᱜᱚᱪ ᱠᱟᱫᱟ ᱟᱨ ᱦᱤᱱᱫᱩ ᱠᱚᱣᱟᱜ ᱢᱚᱱᱫᱤᱨ ᱨᱮ ᱵᱚᱞᱚᱜ ᱠᱟᱱᱟ᱾ ᱛᱚᱵᱮ ᱵᱚᱭᱦᱟ ᱠᱚ, ᱟᱯᱮ ᱯᱮ ᱵᱩᱡᱷᱟᱹᱣᱮᱫ ᱛᱟᱵᱚᱱᱟ ᱱᱩᱭ ᱫᱚ ᱟᱵᱚ ᱥᱟᱱᱛᱟᱞ ᱵᱷᱤᱛᱨᱤ ᱨᱮᱜᱮ ᱪᱮᱫ ᱞᱮᱠᱟ ᱠᱟᱹᱯᱟᱹᱨᱤᱭᱟᱹ, ᱞᱟᱹᱲᱦᱟᱹᱭ, ᱡᱷᱚᱜᱽᱲᱟ ᱟᱨ ᱦᱮᱱᱚᱥᱛᱟᱭ ᱡᱟᱱᱟᱢ ᱮᱫᱟ᱾ ᱟᱨ ᱚᱠᱚᱭ ᱠᱚ ᱱᱚᱝᱠᱟ ᱨᱟᱡᱽᱱᱮᱛᱟ ᱦᱚᱲ ᱠᱟᱱ ᱠᱚ ᱟᱨ ᱩᱱᱠᱩ ᱫᱚ ᱟᱵᱚ ᱞᱟᱹᱜᱤᱫ ᱵᱷᱟᱹᱞᱟᱹᱭ ᱥᱮ ᱵᱷᱟᱜᱮ ᱫᱚ ᱛᱤᱥ ᱦᱚᱸ ᱵᱟᱠᱚ ᱠᱷᱚᱡᱚᱜᱼᱟ᱾ ᱛᱚ ᱵᱚᱭᱦᱟ ᱠᱚ, ᱟᱯᱮ ᱱᱩᱭ ᱪᱟᱹᱢᱯᱟᱹᱭ ᱥᱚᱨᱮᱱ ᱟᱯᱮ ᱧᱮᱞ ᱴᱷᱤᱠ ᱠᱟᱭ ᱯᱮ᱾ ᱟᱯᱮ ᱢᱟᱯᱮ ᱢᱮᱱᱮᱫ ᱠᱟᱱ ᱱᱩᱭ ᱫᱚ ᱯᱨᱟᱠᱨᱤᱛᱤᱠ ᱯᱩᱡᱚᱠ ᱠᱟᱱᱟᱭ, ᱢᱮᱱᱠᱷᱟᱱ ᱵᱟᱝ, ᱱᱩᱭ ᱫᱚ ᱦᱤᱱᱫᱩ ᱫᱷᱚᱨᱚᱢ ᱨᱮᱱ ᱯᱩᱡᱚᱠ ᱠᱟᱱᱟᱭ᱾ ᱢᱟᱱᱮ ᱦᱤᱱᱫᱩ ᱫᱷᱚᱨᱚᱢ ᱨᱮᱱ ᱚᱠᱚᱭ ᱠᱚ ᱵᱚᱸᱜᱟ ᱢᱮᱱᱟᱜ ᱠᱚ, ᱩᱱᱠᱩᱭ ᱯᱩᱡᱟᱹ ᱟᱠᱚ ᱠᱟᱱᱟ᱾ ᱪᱮᱫᱟᱜ ᱡᱮ ᱱᱩᱭ ᱢᱚᱱᱫᱤᱨ ᱨᱮ ᱵᱚᱞᱚ ᱞᱮᱱᱟ᱾ ᱛᱚᱵᱮ ᱢᱚᱱᱫᱤᱨ ᱨᱮᱫᱚ ᱦᱚᱲ ᱪᱮᱫ ᱞᱟᱹᱜᱤᱫ ᱠᱚ ᱵᱚᱞᱚᱜᱼᱟ? ᱟᱯᱮ ᱯᱮ ᱵᱩᱡᱷᱟᱹᱣ ᱠᱮᱫ ᱛᱟᱵᱚᱱᱟ᱾ ᱟᱨ ᱱᱚᱰᱮ ᱫᱷᱚᱨᱚᱢ ᱦᱚᱸᱭ ᱚᱞ ᱠᱟᱫᱟ ᱦᱤᱱᱫᱩ᱾ ᱛᱚ ᱱᱤᱛᱚᱜ ᱪᱟᱹᱢᱯᱟᱹᱭ ᱥᱚᱨᱮᱱ, ᱟᱢᱤᱧ ᱢᱮᱛᱟᱢ ᱠᱟᱱᱟ, ᱟᱢ ᱱᱤᱛᱚᱜ ᱟᱢ ᱱᱤᱡᱮᱛᱮ, ᱢᱟᱱᱮ ᱠᱷᱩᱫ ᱛᱮ ᱟᱢ ᱰᱤᱞᱤᱥᱴᱤᱝᱚᱜ ᱢᱮ᱾ ᱪᱮᱫᱟᱜ ᱡᱮ ᱟᱢ ᱦᱤᱱᱫᱩ ᱫᱷᱚᱨᱚᱢᱮᱢ ᱦᱟᱛᱟᱣ ᱠᱟᱫᱟ᱾ ᱛᱚ ᱟᱢ ᱦᱤᱱᱫᱩ ᱫᱷᱚᱨᱚᱢ ᱨᱮ ᱦᱟᱛᱟᱣ ᱠᱟᱛᱮ ᱮᱴᱟᱜ ᱦᱚᱲ ᱚᱠᱚᱭ ᱠᱚ ᱮᱴᱟᱜ ᱫᱷᱚᱨᱚᱢ ᱠᱚ ᱟᱸᱜᱚᱪ ᱠᱟᱫᱟ, ᱛᱚ ᱪᱤᱠᱟᱛᱮ ᱟᱢ ᱫᱚᱢ ᱢᱮᱛᱟ ᱠᱚ ᱠᱟᱱᱟ ᱡᱮ ᱟᱹᱫᱤᱵᱟᱹᱥᱤ ᱨᱮᱭᱟᱜ ᱦᱚᱠᱫᱟᱨ ᱫᱚ ᱵᱟᱯᱮ ᱧᱟᱢᱟ? ᱛᱚ ᱢᱟᱲᱟᱝ ᱨᱮ ᱟᱢ ᱟᱹᱫᱤᱵᱟᱹᱥᱤ ᱨᱮᱭᱟᱜ ᱦᱚᱠᱫᱟᱨ ᱠᱷᱚᱱ ᱟᱢ ᱪᱷᱟᱰᱟᱜ ᱢᱮ, ᱪᱷᱩᱴᱟᱹᱜ ᱢᱮ, ᱟᱫᱚ ᱮᱴᱟᱜ ᱦᱚᱲ ᱠᱚᱢ ᱢᱮᱛᱟ ᱠᱚᱣᱟ᱾ ᱟᱫᱚ ᱵᱚᱭᱦᱟ ᱠᱚ, ᱛᱤᱦᱤᱧ ᱚᱠᱟ ᱵᱷᱤᱰᱤᱭᱳ ᱯᱮ ᱧᱮᱞ ᱠᱮᱫ, ᱟᱯᱮ ᱵᱟᱹᱲᱛᱤ ᱠᱟᱭᱛᱮ ᱵᱟᱹᱲᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱱᱩᱭ ᱪᱟᱹᱢᱯᱟᱹᱭ ᱥᱚᱨᱮᱱᱟᱜ ᱚᱠᱟ ᱠᱟᱨᱱᱟᱢᱟ ᱠᱟᱱ, ᱠᱟᱹᱨᱛᱩᱠ ᱠᱟᱱ, ᱡᱚᱛᱚ ᱦᱚᱲ ᱡᱮᱢᱚᱱ ᱦᱚᱲ ᱠᱚ ᱵᱟᱰᱟᱭ ᱫᱟᱲᱮᱭᱟᱜ ᱱᱩᱭ ᱫᱚ ᱪᱮᱫ ᱞᱮᱠᱟᱱ ᱦᱚᱲ ᱠᱟᱱᱟ ᱢᱮᱱᱛᱮ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾